ᱤᱧᱟᱜ ᱫᱤᱞ ᱨᱮ ᱱᱤᱭᱟᱢ ᱜᱮ ᱥᱚᱞᱢᱟ, ᱤᱧ ᱠᱷᱚᱱ ᱵᱟᱹᱲᱛᱤᱧ ᱫᱩᱞᱟᱹᱲᱟᱢᱟ᱾ ᱤᱧᱟᱜ ᱠᱩᱠᱢᱩ ᱨᱮ ᱱᱤᱭᱟᱢ ᱜᱮ ᱥᱟᱡᱽᱱᱤ, ᱛᱤᱥᱮᱢ ᱦᱩᱭᱩᱜ ᱛᱤᱧᱟ ᱜᱷᱟᱨᱚᱸᱡᱽ ᱨᱟᱹᱱᱤ᱾ ᱥᱳ ᱯᱷᱟᱭᱱᱟᱞᱤ ᱜᱟᱛᱮ ᱠᱚ, ᱥᱮᱨᱮᱧ ᱯᱮ ᱟᱸᱡᱚᱢ ᱠᱮᱫᱟ, ᱜᱟᱛᱮ ᱫᱮᱞᱟ ᱥᱩᱨᱩᱜ ᱢᱮ᱾ ᱳᱠᱮ, ᱛᱚ ᱱᱤᱭᱟᱹ ᱵᱟᱨ ᱡᱟᱦᱟᱸᱭ ᱥᱮᱨᱮᱧ ᱠᱟᱫ ᱛᱟᱵᱚᱱ ᱩᱱᱤ ᱦᱩᱭᱩᱜ ᱠᱟᱱᱟ ᱢᱟᱭ ᱨᱚᱧᱡᱤᱛ ᱵᱟᱥᱠᱮ, ᱟᱨ ᱢᱤᱭᱩᱡᱤᱠ ᱦᱤᱥᱟᱹᱵ ᱥᱟᱯᱲᱟᱣ ᱠᱟᱛᱮ ᱥᱮᱨᱮᱧ ᱥᱟᱶᱛᱮ ᱵᱟᱱᱟᱢ ᱠᱟᱫ ᱩᱱᱤ ᱦᱩᱭᱩᱜ ᱠᱟᱱᱟ ᱰᱤᱡᱮ ᱚᱵᱤᱱᱟᱥ᱾ ᱳᱠᱮ, ᱛᱚ ᱜᱟᱛᱮ ᱠᱚ, ᱱᱤᱭᱟᱹ ᱵᱟᱨ ᱨᱮᱱᱟᱜ ᱨᱳᱢᱟᱱᱴᱤᱠ ᱥᱮᱨᱮᱧ ᱡᱟᱦᱟᱸ ᱚᱞ ᱞᱮᱫ ᱛᱟᱵᱚᱱ ᱩᱱᱤ ᱠᱟᱱ ᱛᱟᱵᱚᱱᱟᱭ ᱨᱚᱧᱡᱤᱛ ᱵᱟᱥᱠᱮ, ᱟᱨ ᱥᱚᱝ ᱨᱮᱠᱚᱨᱰᱤᱝ ᱦᱩᱭ ᱠᱟᱱᱟ ᱰᱤᱡᱮ ᱚᱵᱤᱱᱟᱥ ᱨᱮ, ᱟᱨ ᱢᱤᱭᱩᱡᱤᱠ ᱭᱟᱱᱤ ᱥᱟᱱᱛᱷᱟᱞ ᱟᱲᱟᱝ ᱨᱮ᱾ ᱳᱠᱮ, ᱛᱚ ᱜᱟᱛᱮ ᱠᱚ, ᱱᱤᱭᱟᱹ ᱵᱟᱨ ᱡᱟᱦᱟᱸᱭ ᱦᱤᱨᱳ ᱞᱮᱠᱟᱛᱮ ᱦᱮᱱᱟᱜ ᱠᱤᱱᱟ ᱵᱤᱥᱟᱞ ᱦᱮᱢᱵᱨᱚᱢ ᱟᱨ ᱡᱩᱦᱤ᱾ ᱥᱳ ᱡᱟᱦᱟᱸᱭ ᱥᱟᱯᱳᱨᱴ ᱠᱟᱫ ᱛᱟᱵᱚᱱᱟ ᱩᱱᱤ ᱫᱚ ᱱᱤᱛᱮᱥ ᱫᱮᱵ, ᱟᱨ ᱰᱟᱭᱨᱮᱠᱴᱚᱨ ᱠᱳᱨᱤᱭᱳᱜᱨᱟᱯᱷᱟᱨ ᱩᱱᱤ ᱠᱟᱱᱟ ᱵᱟᱞᱟᱠ ᱥᱚᱨᱮᱱ᱾ ᱳᱠᱮ, ᱛᱚ ᱱᱤᱭᱟᱹ ᱵᱷᱤᱰᱤᱭᱳ ᱨᱮ ᱡᱟᱦᱟᱸᱭ ᱰᱟᱱᱥ ᱜᱨᱩᱯ ᱢᱮᱱᱟᱜ ᱠᱚᱣᱟ ᱩᱱᱠᱩ ᱫᱚ ᱠᱟᱱᱟ ᱠᱮ ᱵᱟᱦᱟ ᱰᱟᱱᱥ ᱜᱨᱩᱯ᱾ ᱥᱳ ᱱᱤᱭᱟᱹ ᱵᱷᱤᱰᱤᱭᱳ ᱡᱟᱦᱟᱸᱭ ᱮᱰᱤᱴ ᱠᱟᱫ ᱩᱱᱤ ᱠᱟᱱᱟ ᱠᱮᱢᱮᱨᱟ ᱣᱟᱞᱟ ᱥᱟᱸᱜᱟᱛ᱾ ᱥᱳ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱠᱟᱫ ᱩᱱᱤ ᱠᱟᱱᱟ ᱨᱚᱧᱡᱤᱛ ᱵᱟᱥᱠᱮ, ᱨᱤᱯᱩ ᱢᱟᱨᱟᱱᱰᱤ᱾ ᱳᱠᱮ, ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚᱭ ᱪᱮᱱᱮᱞ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱧᱮᱞ ᱠᱳᱭ ᱯᱚᱭᱥᱟ ᱵᱟᱝ᱾ ᱳᱠᱮ᱾